ᱡᱚᱦᱟᱨ ᱜᱮ ᱥᱟᱱᱟᱢ ᱠᱚ, ᱟᱨ ᱢᱤᱫ ᱱᱟᱣᱟ ᱫᱤᱱ ᱨᱮ ᱱᱟᱣᱟ ᱵᱞᱚᱜ ᱨᱮ ᱡᱚᱛᱚ ᱦᱚᱲ ᱞᱮ ᱥᱟᱹᱜᱩᱱ ᱫᱟᱨᱟᱢᱮᱫ ᱯᱮᱭᱟ᱾ ᱵᱟᱨᱭᱟ ᱡᱷᱟᱢᱮᱞᱟ ᱱᱚᱰᱮ ᱢᱮᱱᱟᱜ ᱠᱤᱱᱟ, ᱱᱩᱠᱤᱱ ᱵᱤᱥᱠᱩᱴ ᱠᱤᱱ ᱥᱟᱵ ᱠᱟᱣᱱᱟ᱾ ᱟᱨ ᱠᱤᱱ ᱡᱚᱦᱟᱨ ᱵᱤᱱ, ᱡᱚᱦᱟᱨ ᱵᱤᱱ, ᱡᱚᱦᱟᱨ ᱜᱮ, ᱡᱚᱦᱟᱨ ᱜᱮ ᱥᱟᱱᱟᱢ ᱠᱚ, ᱚᱱᱠᱟ ᱞᱟᱹᱭ ᱵᱤᱱ᱾ ᱡᱚᱦᱟᱨ ᱜᱮ ᱥᱟᱱᱟᱢ ᱠᱚ᱾ ᱟᱢ ᱞᱟᱹᱭ ᱢᱮ, ᱟᱢ ᱞᱟᱹᱭ ᱢᱮ᱾ ᱡᱚᱦᱟᱨ ᱜᱮ ᱥᱟᱱᱟᱢ ᱠᱚ᱾ ᱱᱚᱛᱮ ᱠᱚᱭᱚᱜ ᱠᱟᱛᱮ᱾ ᱡᱚᱦᱟᱨ ᱜᱮ ᱥᱟᱱᱟᱢ ᱠᱚ᱾ ᱦᱮᱸ, ᱟᱢ ᱦᱚᱸ, ᱟᱢ ᱦᱚᱸ᱾ ᱦᱮᱸ, ᱢᱟ ᱞᱟᱹᱭ ᱵᱤᱱ, ᱢᱤᱫ ᱥᱟᱶᱛᱮ ᱞᱟᱹᱭ ᱵᱤᱱ ᱢᱟ᱾ ᱜᱚᱜᱚ ᱠᱚ, ᱢᱟᱢ ᱠᱚ, ᱡᱚᱦᱟᱨ ᱜᱮ ᱥᱟᱱᱟᱢ᱾ ᱦᱮᱸ᱾ ᱜᱚᱜᱚ ᱠᱚ, ᱢᱟᱢ ᱠᱚ᱾ ᱦᱮᱸ, ᱡᱚᱦᱟᱨ ᱜᱮ ᱥᱟᱱᱟᱢ ᱠᱚᱠᱤᱱ ᱞᱟᱹᱭ ᱠᱟᱫᱟ᱾ ᱟᱨ ᱛᱮᱦᱮᱧ ᱫᱚ ᱚᱭᱮᱫᱟᱨ ᱫᱚ ᱯᱷᱟᱸᱠᱟ ᱜᱮᱭᱟ ᱦᱟᱸᱜ, ᱱᱚᱛᱮ ᱦᱚᱸ ᱨᱮᱭᱟᱲ ᱵᱩᱡᱷᱟᱹᱜ ᱠᱟᱱᱟ᱾ ᱟᱨ ᱛᱮᱦᱮᱧ ᱫᱚ ᱠᱟᱹᱢᱤ ᱪᱟᱞᱟᱣ ᱦᱩᱭᱩᱜᱼᱟ ᱦᱟᱸᱜ᱾ ᱠᱟᱹᱢᱤᱧ ᱩᱰᱩᱠ ᱩᱛᱟᱹᱨ ᱟᱠᱟᱱᱟ᱾ ᱱᱚᱜᱼᱚᱭ ᱵᱮᱜᱽ ᱨᱮ ᱛᱤᱧ ᱫᱟᱠᱟ ᱴᱤᱯᱤᱱ ᱟᱨ ᱥᱟᱭᱠᱮᱞ ᱨᱤᱧ ᱟᱠᱟ ᱟᱠᱟᱫᱟ᱾ ᱟᱨ ᱱᱤᱛ ᱫᱚ ᱯᱩᱨᱟᱹᱧ ᱪᱟᱣ ᱩᱛᱟᱹᱨᱚᱜ ᱠᱟᱱᱟ ᱠᱟᱹᱢᱤ᱾ ᱪᱟᱣᱮᱱ ᱪᱚᱠᱚ ᱪᱤᱠᱟᱹᱭᱮᱱ ᱪᱚᱠᱚ᱾ ᱥᱟᱹᱨᱤ ᱮᱱᱟᱝ ᱤᱧ ᱞᱟᱹᱭᱟᱫ ᱯᱮ ᱛᱟᱦᱮᱸᱫ ᱠᱟᱹᱢᱤᱧ ᱦᱮᱡ ᱟᱠᱟᱱᱟ, ᱱᱤᱛᱚᱜ ᱫᱚ ᱥᱟᱹᱨᱤ ᱥᱟᱹᱨᱤᱧ ᱦᱮᱡ ᱩᱛᱟᱹᱨ ᱟᱠᱟᱱᱟ᱾ ᱟᱨ ᱠᱮᱢᱨᱟᱧ ᱟᱹᱪᱩᱨ ᱮᱫᱟ ᱡᱚᱠᱷᱚᱱ, ᱧᱮᱞ ᱯᱮ ᱪᱮᱫᱠᱟ ᱰᱟᱴᱟ ᱠᱚ ᱵᱚᱱᱫᱚᱭᱮᱫ ᱛᱟᱠᱚᱣᱟ ᱚᱱᱟ ᱫᱷᱟᱨᱮ, ᱦᱮᱸ ᱮᱠᱫᱚᱢ ᱵᱚᱱᱫᱚ ᱪᱟᱵᱟ᱾ ᱟᱨ ᱥᱟᱹᱨᱤ ᱥᱟᱹᱨᱤ ᱜᱮ ᱠᱟᱹᱢᱤ ᱦᱮᱡ ᱩᱛᱟᱹᱨ ᱦᱩᱭ ᱟᱠᱟᱱᱟ᱾ ᱟᱨ ᱛᱮᱦᱮᱧ ᱫᱚ ᱦᱟᱸᱜ ᱢᱟᱹᱨᱤᱪ ᱞᱮ ᱜᱚᱫᱟ, ᱦᱟᱱᱮ ᱢᱤᱫ ᱫᱷᱟᱣ ᱫᱟᱜ ᱯᱟᱣ ᱦᱩᱭ ᱞᱮᱱᱟ, ᱛᱟᱨᱯᱚᱨ ᱯᱳ ᱦᱩᱭ ᱞᱮᱱᱟ, ᱦᱟᱱᱮ ᱵᱚᱱ ᱧᱮᱞ ᱞᱮᱫ᱾ ᱟᱨ ᱛᱮᱦᱮᱧ ᱯᱩᱨᱟᱹ ᱧᱮᱞ ᱯᱮ ᱪᱮᱫᱠᱟ ᱮᱥᱮᱫ ᱩᱛᱟᱹᱨ ᱟᱠᱟᱱᱟ, ᱠᱚᱭᱚᱜ ᱯᱮ, ᱟᱹᱰᱤ ᱦᱟᱹᱨᱭᱟᱹᱲ ᱜᱮ ᱮᱥᱮᱫ ᱩᱛᱟᱹᱨ ᱟᱠᱟᱱᱟ, ᱟᱹᱰᱤ ᱪᱚᱨᱚᱠ, ᱟᱹᱰᱤ ᱡᱷᱟᱠᱟᱥ ᱧᱮᱞᱚᱜ ᱠᱟᱱᱟ, ᱠᱚᱭᱚᱜ ᱯᱮ᱾ ᱫᱟᱨᱮ ᱠᱚᱦᱚᱸ ᱟᱹᱰᱤ ᱯᱷᱤᱱᱤᱥᱤᱝ ᱢᱮᱱᱟᱜᱼᱟ, ᱟᱹᱰᱤ ᱯᱚᱨᱤᱥᱠᱟᱨ ᱪᱟᱵᱟ ᱢᱮᱱᱟᱜᱼᱟ᱾ ᱦᱟᱱᱮ ᱩᱱ ᱥᱚᱢᱚᱭ ᱡᱚᱠᱷᱚᱱ ᱫᱟᱜ ᱯᱟᱣ ᱦᱩᱭ ᱞᱮᱱᱟ, ᱩᱱᱟᱹᱜ ᱴᱟ ᱫᱚ ᱵᱟᱝ ᱵᱷᱚᱨᱟᱴ ᱪᱟᱵᱟ ᱞᱮᱱᱟ᱾ ᱟᱨ ᱱᱤᱛᱚᱜ ᱫᱚ ᱯᱩᱨᱟᱹ ᱯᱮᱨᱮᱡ ᱟᱠᱟᱱᱟ᱾ ᱟᱨ ᱛᱮᱦᱮᱧ ᱫᱚᱞᱮ ᱜᱚᱫ ᱞᱟᱹᱜᱤᱫ᱾ ᱢᱟᱹᱨᱤᱪ ᱪᱮᱫᱠᱟ ᱡᱚ ᱟᱠᱟᱱᱟ? ᱢᱟᱹᱨᱤᱪ ᱡᱚ ᱠᱟᱱᱟ, ᱵᱷᱟᱜᱮ ᱜᱮ ᱡᱚ ᱠᱟᱱᱟ᱾ ᱢᱟ᱾ ᱱᱚᱛᱮ ᱠᱚᱭᱚᱜ ᱠᱟᱛᱮ, ᱱᱚᱛᱮ ᱠᱚᱭᱚᱜ᱾ ᱢᱟᱥᱮ ᱱᱟ᱾ ᱢᱟᱹᱨᱤᱪ ᱞᱮ ᱜᱚᱫ ᱞᱮ ᱞᱟᱜᱟᱣ ᱠᱟᱱᱟ᱾ ᱦᱮᱸ᱾ ᱛᱤᱱᱟᱹᱜ ᱜᱟᱱ ᱦᱚᱲ ᱢᱟᱥᱮ, ᱟᱹᱰᱤ ᱟᱢᱫᱟ ᱞᱮ ᱞᱟᱜᱟᱣ ᱢᱮᱱᱟᱜ ᱞᱮᱭᱟ, ᱟᱛᱷᱟᱢ ᱦᱚᱲ ᱢᱮᱱᱟᱜ ᱞᱮᱭᱟ᱾ ᱟᱛᱷᱟᱢ ᱦᱚᱲ ᱢᱮᱱᱟᱜ ᱞᱮᱭᱟ᱾ ᱫᱚᱢᱮ ᱡᱚ ᱠᱟᱱᱟ ᱢᱟᱹᱨᱤᱪ ᱦᱚᱸ᱾ ᱦᱮᱸ᱾ ᱦᱮᱸ᱾ ᱱᱚᱜᱼᱚ ᱱᱚᱝᱠᱟ ᱡᱚ ᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱᱟ, ᱮᱠᱫᱚᱢ ᱞᱟᱛᱟᱨ ᱠᱷᱚᱱᱟᱜ ᱟᱹᱰᱤ ᱦᱟᱯᱮ᱾ ᱜᱩᱪᱷᱟᱹ ᱵᱚᱞᱛᱮ ᱜᱚᱫ ᱠᱩᱲᱟᱹᱣ ᱠᱟᱫᱟᱞᱮ, ᱱᱚᱜᱼᱚᱭ ᱱᱚᱣᱟ ᱠᱚᱠᱚ ᱥᱟᱢᱴᱟᱣᱮᱫ ᱛᱟᱞᱮᱭᱟ᱾ ᱟᱨᱚ ᱦᱟᱱᱮ ᱦᱟᱸᱰᱮ ᱞᱮ ᱪᱟᱞᱟᱜᱼᱟ, ᱦᱟᱱᱮ ᱦᱟᱸᱰᱮ ᱞᱮ ᱪᱟᱞᱟᱜᱼᱟ, ᱦᱟᱱᱮ ᱦᱟᱸᱰᱮ, ᱦᱟᱱᱮ ᱦᱟᱸᱰᱮ᱾ ᱩᱱᱤ ᱢᱤᱫ ᱦᱚᱲᱮ ᱞᱟᱦᱟ ᱟᱠᱟᱱ ᱛᱟᱞᱮᱭᱟ, ᱠᱷᱤᱯᱤ ᱵᱩᱲᱤ ᱞᱮᱠᱟᱭ ᱧᱮᱞᱚᱜ ᱠᱟᱱᱟᱭ᱾ ᱱᱤᱛᱚᱜ ᱫᱚᱞᱮ ᱛᱟᱲᱟᱢ ᱤᱫᱤᱭᱮᱫᱟ ᱟᱨ ᱤᱧ ᱫᱚ ᱴᱤᱯᱷᱤᱱ ᱨᱮ ᱫᱟᱠᱟᱧ ᱥᱟᱵ ᱟᱠᱟᱫ ᱛᱤᱧᱟᱹ ᱪᱟᱞᱟᱜ ᱞᱟᱹᱜᱤᱫ᱾ ᱟᱨ ᱫᱟᱠᱟ ᱞᱮ ᱡᱚᱢ ᱠᱟᱛᱮ ᱟᱨᱦᱚᱸ ᱫᱚᱦᱲᱟ ᱞᱮ ᱞᱟᱜᱟᱜᱼᱟ ᱱᱚᱣᱟᱴᱟᱜ᱾ ᱱᱚᱜᱼᱚᱭ ᱵᱟᱲᱜᱮ ᱨᱮᱜᱮ ᱫᱟᱠᱟ ᱞᱮ ᱡᱚᱢ ᱮᱫᱟ᱾ ᱱᱚᱣᱟᱴᱟᱜ ᱪᱮᱫᱠᱟ ᱵᱷᱚᱨᱟᱴ ᱮᱥᱮᱫ ᱩᱛᱟᱹᱨ ᱟᱠᱟᱱᱟ᱾ ᱟᱨ ᱱᱚᱣᱟ ᱫᱷᱟᱨᱮ ᱦᱚᱸ ᱱᱚᱣᱟ ᱵᱟᱲᱜᱮ ᱛᱟᱞᱟᱨᱮ ᱟᱲᱮ ᱢᱮᱱᱟᱜᱼᱟ, ᱚᱱᱟ ᱟᱲᱮ ᱨᱮᱜᱮ ᱞᱮ ᱫᱩᱲᱩᱵ ᱟᱠᱟᱱᱟ᱾ ᱟᱨ ᱤᱧᱟᱹᱜ ᱫᱟᱠᱟ ᱛᱤᱧ ᱫᱚ ᱦᱚᱸᱜᱼᱚᱭ ᱴᱤᱯᱤᱱ ᱨᱮ ᱫᱟᱜ ᱵᱳᱛᱳᱞ ᱟᱨ ᱩᱛᱩ ᱟᱨ ᱢᱤᱫᱴᱟᱝ ᱢᱟᱹᱨᱤᱪ ᱤᱧ ᱜᱚᱫ ᱠᱟᱣᱱᱟ ᱢᱟᱨᱟᱝ ᱧᱚᱜᱟᱜ ᱦᱚᱸᱜᱼᱚᱭ᱾ ᱱᱚᱣᱟ ᱫᱮᱠᱷᱤ ᱛᱤᱱᱟᱹᱜ ᱴᱟᱧ ᱡᱚᱢ ᱫᱟᱲᱮᱭᱟᱜ ᱠᱟᱱᱟ᱾ ᱟᱨ ᱱᱩᱭ ᱫᱚ ᱱᱚᱣᱟ ᱫᱷᱟᱨᱮ ᱞᱟᱸᱫᱟᱣᱟᱹᱧ ᱠᱟᱱᱟᱭ, ᱟᱹᱪᱩᱨ ᱮᱱᱟᱭ᱾ ᱡᱚᱢ ᱠᱩᱲᱟᱹᱣ ᱠᱮᱫᱟ, ᱦᱚᱸᱜᱼᱚᱭ ᱵᱮᱜᱽ ᱨᱤᱧ ᱥᱟᱡᱟᱣ ᱠᱩᱲᱟᱹᱣ ᱠᱮᱫᱟ, ᱦᱮᱸ᱾ ᱟᱨ ᱱᱤᱛᱚᱜ ᱫᱚ ᱠᱟᱹᱴᱤᱡ ᱤᱧ ᱡᱤᱨᱟᱹᱜ ᱠᱟᱱᱟ, ᱠᱚᱢ ᱧᱚᱜ ᱜᱮ ᱫᱟᱠᱟᱧ ᱡᱚᱢ ᱠᱮᱫᱟ᱾ ᱤᱧ ᱫᱚ ᱫᱚᱢᱮ ᱵᱤ ᱵᱤ ᱫᱚ ᱵᱟᱹᱧ ᱡᱚᱢ ᱵᱟᱲᱟᱭᱟ ᱫᱟᱠᱟ, ᱠᱚᱢ ᱠᱚᱢ ᱜᱤᱧ ᱡᱚᱢᱟ᱾ ᱟᱫᱚ ᱵᱚᱪᱚᱢ ᱟᱨᱦᱚᱸᱧ ᱡᱚᱢᱟ ᱛᱟᱭᱱᱚᱢ ᱛᱮ᱾ ᱢᱟᱹᱨᱤᱪ ᱫᱟᱨᱮᱧ ᱜᱚᱫ ᱫᱟ, ᱢᱟᱹᱨᱤᱪ ᱫᱟᱨᱮ ᱫᱚ ᱵᱟᱹᱧ ᱜᱚᱫ ᱫᱟ, ᱢᱟᱹᱨᱤᱪ ᱤᱧ ᱜᱚᱫ ᱫᱟ᱾ ᱟᱨ ᱡᱚ ᱯᱮ ᱧᱮᱞᱟ, ᱱᱚᱜᱼᱚ ᱱᱚᱝᱠᱟ ᱡᱚ ᱠᱟᱱᱟ᱾ ᱟᱨ ᱦᱚᱸᱜᱼᱚ ᱱᱚᱣᱟ ᱫᱷᱟᱨᱮ ᱫᱚᱞᱮ ᱠᱟᱹᱢᱤᱭᱮᱫᱟ, ᱱᱚᱛᱮ ᱠᱷᱚᱱᱟᱜ ᱩᱱᱠᱩ, ᱟᱨ ᱤᱧ ᱫᱚ ᱱᱚᱣᱟ ᱫᱷᱟᱨᱮ ᱮᱠᱫᱚᱢ ᱫᱟᱨᱮ ᱠᱚᱦᱚᱸ ᱢᱟᱨᱟᱝ ᱢᱟᱨᱟᱝ ᱜᱮᱭᱟ, ᱧᱮᱧᱟᱢᱤᱧ ᱠᱟᱱᱟ ᱯᱮ? ᱱᱚᱜᱼᱚᱭ ᱠᱟᱹᱴᱤᱡ ᱤᱧ ᱫᱟᱱᱟᱝ ᱠᱟᱱᱟ᱾ ᱯᱚᱴᱚᱢ ᱮᱥᱮᱫ ᱟᱠᱟᱱᱟ ᱵᱟᱹᱧ᱾ ᱯᱚᱴᱚᱢ ᱮᱥᱮᱫ ᱤᱫᱤ ᱠᱟᱱᱟᱞᱮ, ᱱᱚᱣᱟ ᱫᱷᱟᱨᱮ ᱛᱮᱞᱮ ᱜᱚᱫ ᱟᱹᱜᱩᱭᱮᱫᱟ᱾ ᱚᱱᱮ ᱮᱠᱷᱚᱱᱳ ᱱᱚᱣᱟ ᱫᱷᱟᱨᱮ ᱫᱚ ᱟᱹᱣᱨᱤ ᱞᱮ ᱜᱚᱫᱟ, ᱦᱚᱸᱜᱼᱚᱭ ᱯᱳᱭᱞᱳ ᱱᱚᱣᱟ ᱵᱟᱹᱫᱽ ᱨᱮᱫᱚ ᱯᱳᱭᱞᱳ ᱞᱮ ᱟᱨᱟᱢᱵᱚ ᱟᱠᱟᱫᱟ᱾ ᱮᱱᱟᱝ ᱡᱟᱢ ᱪᱚᱢᱠᱟᱣ ᱦᱚᱪᱚ ᱠᱟᱹᱫᱤᱧᱟ᱾ ᱮᱱᱟᱝ ᱫᱚᱢᱮ ᱪᱚᱢᱠᱟᱣ ᱟᱠᱟᱱ ᱛᱟᱞᱮᱭᱟ, ᱚᱱᱟᱜᱮ ᱞᱟᱹᱭᱮᱫ ᱛᱟᱞᱮᱭᱟᱭ᱾ ᱱᱟᱥᱮᱱᱟᱜ ᱨᱚᱲ ᱦᱚᱪᱚᱧ ᱠᱷᱟᱱ ᱫᱚ ᱤᱧ ᱪᱮᱫ ᱦᱮᱸ᱾ ᱪᱮᱫᱟᱜ ᱫᱚᱧ ᱨᱚᱲ ᱦᱚᱪᱚᱭᱮ ᱠᱟᱱ ᱛᱟᱦᱮᱸᱫ ᱮᱱᱟᱝ ᱫᱚ᱾ ᱱᱤᱛᱚᱜ ᱦᱚᱸ ᱚᱱᱠᱟ ᱜᱮ ᱪᱚᱢᱠᱟᱜ ᱠᱟᱱᱟᱭ, ᱵᱟᱭ ᱵᱩᱡᱽ ᱫᱟᱲᱮ ᱠᱟᱣᱫᱟ᱾ ᱱᱚᱛᱮ ᱫᱚ ᱟᱹᱣᱨᱤ ᱠᱚᱭᱚᱜᱟᱭ ᱦᱟᱸᱜ ᱠᱮᱢᱨᱟ ᱥᱮᱫ ᱫᱚ᱾ ᱱᱚᱝᱠᱟ ᱫᱨᱤᱥᱥᱚ ᱠᱟᱱᱟ, ᱢᱟᱹᱨᱤᱪ ᱫᱚ ᱱᱚᱝᱠᱟ ᱞᱮ ᱠᱟᱹᱢᱤᱭᱮᱫᱟ ᱜᱚᱫ᱾ ᱵᱟᱯᱮ ᱞᱟᱹᱭ ᱫᱟᱲᱮᱭᱟᱜ ᱠᱟᱱ ᱛᱟᱦᱮᱸᱫ ᱚᱱᱟ᱾ ᱚᱱᱮ ᱪᱮᱫ ᱛᱮᱫ ᱚᱱᱟ ᱯᱩᱸᱰ ᱜᱮ ᱧᱮᱞᱚᱜ ᱫᱚ, ᱵᱤᱥᱤ ᱵᱤᱱ ᱥᱮ ᱪᱮᱫ ᱠᱚ ᱢᱮᱛᱟᱜ ᱫᱚ? ᱚᱱᱟ ᱞᱩᱴᱤ ᱨᱮᱠᱚ ᱚᱡᱚᱜ᱾ ᱦᱮᱸ, ᱞᱩᱴᱤ ᱨᱮ ᱵᱟᱠᱚ ᱚᱡᱚᱜᱟ ᱯᱷᱟᱴᱟᱣ ᱞᱮᱱᱠᱷᱟᱱ? ᱦᱮᱸ, ᱦᱮᱸ᱾ ᱨᱟᱵᱟᱝ ᱫᱤᱱ᱾ ᱦᱳᱭ, ᱟᱸᱜᱷᱟᱲ ᱵᱚᱸᱜᱟ ᱫᱚ ᱵᱟᱝ ᱨᱟᱵᱟᱝ ᱛᱮ᱾ ᱦᱮᱸ, ᱦᱮᱸ᱾ ᱟᱫᱚ ᱦᱟᱛᱟᱣ ᱠᱮᱫᱟᱞᱮ, ᱯᱮ ᱦᱚᱲ ᱜᱮᱞᱮ ᱦᱟᱛᱟᱣ ᱠᱮᱫᱟ᱾ ᱦᱮᱸ᱾ ᱢᱟ ᱦᱟᱛᱟᱣ ᱯᱮ᱾ ᱟᱫᱚ ᱚᱸᱰᱮ ᱫᱚᱠᱟᱱ ᱨᱮᱫᱚ ᱪᱮᱫᱠᱟ ᱯᱮ ᱞᱟᱹᱭ, ᱦᱮᱸ? ᱫᱚᱠᱟᱱ ᱨᱮᱫᱚ ᱪᱮᱫᱠᱟ ᱯᱮ ᱞᱟᱹᱭ ᱠᱮᱫᱟ ᱯᱳᱭᱞᱳ? ᱫᱚᱠᱟᱱ ᱨᱮ? ᱦᱳᱭ᱾ ᱮᱱᱟ ᱟᱫᱚ ᱚᱡᱚᱜᱟ ᱠᱚᱞᱮ ᱩᱫᱩᱜ ᱮᱫ ᱛᱟᱞᱮ ᱫᱚ᱾ ᱦᱮᱸ, ᱱᱚᱜᱼᱚ ᱱᱚᱝᱠᱟ ᱟᱠᱟᱱ ᱛᱟᱞᱮ᱾ ᱦᱮᱸ, ᱱᱚᱜᱼᱚ ᱱᱚᱣᱟ ᱠᱚ ᱯᱷᱟᱴᱟᱜ ᱠᱟᱱᱟ᱾ ᱪᱮᱫ ᱠᱚ ᱚᱡᱚᱜ ᱞᱮᱠᱷᱟᱱ ᱵᱷᱟᱜᱮᱜᱼᱟ? ᱞᱮ ᱫᱚᱠᱟᱱ ᱟᱯᱮ ᱫᱚᱯᱮ ᱫᱚᱦᱚᱭ ᱫᱚ᱾ ᱦᱮᱸ᱾ ᱟᱫᱚ ᱩᱫᱩᱜ ᱟᱫ ᱞᱮᱭᱟ ᱵᱟᱹᱫᱽ ᱤᱭᱟᱹ᱾ ᱟᱫᱚ ᱦᱮᱸ ᱱᱟ ᱦᱮᱸ, ᱱᱚᱣᱟ ᱜᱮ᱾ ᱦᱮᱸ, ᱟᱫᱚ ᱯᱟᱹᱦᱤᱞ ᱦᱚᱲ ᱫᱚ ᱛᱤᱱᱟᱹᱜ ᱤᱭᱟᱹ ᱠᱚ ᱪᱟᱞᱟᱠ ᱛᱮᱠᱚ᱾ ᱦᱮᱸ, ᱢᱚᱪᱟ ᱠᱚ ᱪᱤᱠᱟᱹ, ᱦᱮᱸ, ᱥᱚᱛᱛᱤᱠᱟᱨ, ᱦᱮᱸ᱾ ᱤᱧ ᱱᱩᱠᱩ ᱨᱮᱱ ᱵᱩᱲᱦᱤ ᱫᱚ ᱡᱷᱚᱛᱚᱧ ᱧᱮᱞ ᱟᱠᱟᱫ ᱠᱚᱣᱟ, ᱡᱷᱚᱛᱚ ᱧᱟᱛᱭᱟ ᱠᱩᱲᱤᱧ ᱧᱮᱞ ᱟᱠᱟᱫ ᱠᱚᱣᱟ᱾ ᱟᱨ ᱩᱱᱠᱩ ᱟᱡ ᱦᱚᱧᱦᱟᱨ ᱛᱮ ᱦᱟᱲᱟᱢ ᱛᱟᱠᱚ ᱦᱚᱸᱧ ᱧᱮᱞ ᱟᱠᱟᱫ ᱠᱚᱣᱟ᱾ ᱯᱟᱹᱛᱭᱟᱹᱜ ᱟᱯᱮ, ᱤᱧ ᱫᱚ 8 ᱟᱱᱟ ᱠᱟᱛᱮᱧ ᱠᱟᱹᱢᱤ ᱠᱟᱫᱟ ᱱᱚᱰᱮ ᱟᱹᱜᱩ ᱠᱟᱛᱮ᱾ ᱵᱟᱵᱟ, ᱟᱹᱰᱤ ᱛᱟᱢ, ᱟᱹᱰᱤ ᱫᱤᱱ ᱨᱤᱱᱤᱡ ᱠᱟᱱ ᱫᱚ᱾ 8 ᱟᱱᱟ ᱠᱟᱛᱮ ᱵᱟᱠᱚ ᱯᱟᱹᱛᱭᱟᱹᱜᱼᱟ ᱦᱚᱲ, ᱵᱟᱵᱟ ᱞᱳ, ᱤᱧ ᱫᱚ ᱚᱱᱟ ᱰᱟᱹᱦᱤ ᱰᱟᱹᱦᱤ ᱫᱚ ᱠᱟᱹᱢᱤ ᱫᱚ ᱯᱩᱨᱟᱹ ᱞᱮ ᱢᱩᱪᱟᱹᱫ ᱩᱛᱟᱹᱨ ᱠᱮᱫᱟᱞᱮ᱾ ᱜᱚᱫ ᱫᱚ ᱵᱟᱞᱮ ᱢᱩᱪᱟᱹᱫ ᱫᱟᱲᱮᱭᱟᱫᱟ, ᱱᱚᱣᱟ ᱫᱷᱟᱨᱮᱱᱟᱜ ᱫᱚ ᱯᱩᱨᱟᱹᱴᱟ ᱜᱮ ᱛᱟᱦᱮᱸᱭᱮᱱᱟ, ᱯᱩᱨᱟᱹ ᱵᱟᱹᱫᱽ ᱨᱮᱱᱟᱜ ᱜᱮ ᱛᱟᱦᱮᱸ ᱩᱛᱟᱹᱨ ᱮᱱᱟ᱾ ᱱᱚᱣᱟ ᱫᱷᱟᱨᱮᱱᱟᱜ ᱫᱚᱞᱮ ᱪᱟᱵᱟ ᱟᱠᱟᱫᱟ᱾ ᱟᱨ ᱵᱚᱥᱛᱟ ᱫᱚ ᱦᱩᱭ ᱟᱠᱟᱱ ᱛᱟᱞᱮᱭᱟ ᱚᱱᱟ ᱫᱷᱟᱨᱮ, ᱢᱤᱫᱴᱟᱝ, ᱵᱟᱨᱭᱟ, ᱯᱮᱭᱟ, ᱯᱩᱱᱭᱟ, ᱟᱨ ᱱᱚᱣᱟ ᱫᱷᱟᱨᱮ ᱦᱚᱸᱜᱼᱚᱭ ᱢᱤᱫᱴᱟᱝ, ᱢᱤᱫᱴᱟᱝ, ᱦᱩᱭ ᱠᱟᱱᱟ ᱮᱠ, ᱫᱩᱭ, ᱛᱤᱱ, ᱪᱟᱨ, ᱯᱟᱸᱪ, ᱯᱮᱭᱟ, ᱯᱮᱭᱟ, ᱦᱮᱸ, ᱛᱩᱨᱩᱭ ᱜᱚᱴᱟᱝ ᱵᱚᱥᱛᱟ ᱦᱩᱭ ᱟᱠᱟᱱ ᱛᱟᱞᱮᱭᱟ᱾ ᱦᱟᱱᱟ ᱫᱷᱟᱨᱮ ᱠᱟᱹᱴᱤᱡ ᱠᱚ ᱜᱚᱫ ᱮᱫ ᱛᱟᱞᱮ ᱜᱮᱭᱟ ᱠᱚ, ᱦᱟᱱᱟ ᱫᱷᱟᱨᱮ᱾ ᱠᱟᱹᱢᱤ ᱠᱷᱚᱱᱟᱜ ᱫᱚ ᱨᱩᱣᱟᱹᱲ ᱦᱮᱡ ᱠᱟᱛᱮᱫ ᱦᱚᱸᱜᱼᱚᱭ ᱛᱩᱯᱩ ᱥᱟᱯᱷᱟ ᱦᱩᱭᱱᱟ, ᱱᱟᱹᱠᱤᱡ ᱥᱟᱯᱷᱟᱭᱮᱱᱟᱹᱧ, ᱛᱩᱯᱩᱭᱮᱱ ᱛᱤᱧ ᱦᱚᱸᱜᱼᱚᱭ ᱱᱤᱛᱚᱜ ᱞᱟᱜᱽᱵᱷᱟᱜᱽ ᱛᱤᱱᱟᱹᱜ ᱵᱟᱡᱟᱜ ᱠᱟᱱᱟ, 3:30ᱴᱟ ᱜᱟᱱ᱾ ᱛᱮᱦᱮᱧ ᱫᱚᱞᱮ ᱞᱮᱴ ᱮᱱᱟ, ᱵᱟᱝᱠᱷᱟᱱ ᱫᱚ ᱮᱴᱟᱜ ᱮᱴᱟᱜ ᱫᱤᱱ ᱫᱚ ᱟᱹᱰᱤ ᱪᱚᱴᱚᱠ ᱜᱮ ᱦᱮᱡ ᱵᱟᱲᱟ ᱦᱩᱭ ᱠᱚᱜᱼᱟ᱾ ᱟᱨ ᱚᱱᱛᱮ ᱨᱮ ᱢᱮᱨᱚᱢ ᱪᱮᱛᱟ ᱵᱟᱭ ᱧᱟᱢᱮ ᱠᱟᱱᱟ, ᱩᱱᱤ ᱠᱟᱹᱴᱤᱡ ᱵᱚᱱ ᱯᱟᱸᱡᱟᱭᱮ ᱜᱮ᱾ ᱧᱟᱢ ᱟᱠᱟᱫᱮᱭᱟᱢ? ᱤᱧ ᱡᱮᱢᱱᱤᱧ ᱩᱰᱩᱠ ᱮᱱᱟ ᱠᱮᱢᱨᱟ ᱟᱛᱮ, ᱛᱚᱠᱷᱚᱱ ᱠᱷᱟᱱ ᱜᱮᱢ ᱧᱟᱢ ᱠᱮᱫᱮᱭᱟ᱾ ᱟᱹᱜᱩᱭᱟᱢ ᱫᱮᱱᱤ᱾ ᱚᱠᱟᱨᱮ ᱛᱟᱦᱮᱸ ᱠᱟᱱᱟᱭ? ᱞᱟᱴᱟ ᱨᱮ ᱛᱟᱦᱮᱸ ᱠᱟᱱᱟᱭ? ᱫᱮᱱᱤ ᱟᱹᱜᱩᱭᱟ᱾ ᱱᱤ ᱟᱹᱜᱩᱭᱮ ᱠᱟᱱᱟᱭ᱾ ᱚᱠᱟ ᱴᱷᱮᱱᱮ ᱟᱹᱛᱤᱧ ᱠᱟᱱ ᱛᱟᱦᱮᱸᱫ? ᱦᱟᱱᱛᱮ ᱨᱮ ᱵᱟᱹᱜᱤ ᱦᱚᱴᱚ ᱟᱫᱮ ᱛᱟᱦᱮᱸᱫ᱾ ᱱᱩᱭ ᱜᱮ ᱱᱟᱣᱟ ᱢᱮᱨᱚᱢ ᱠᱟᱱ ᱛᱟᱞᱮᱭᱟᱭ᱾ ᱚᱠᱟᱭᱮᱱᱟᱭ? ᱱᱩᱭ ᱱᱟᱣᱟ ᱢᱮᱨᱚᱢ ᱠᱟᱱ ᱛᱟᱞᱮᱭᱟ᱾ ᱟᱫᱚ ᱚᱱᱟ ᱠᱷᱟᱹᱛᱤᱨ ᱛᱮ ᱵᱟᱠᱷᱟᱱ ᱵᱟᱭ ᱤᱭᱟᱹ ᱠᱚᱜᱼᱟ᱾ ᱟᱨ ᱦᱟᱹᱱᱤ ᱦᱟᱱᱛᱮ ᱨᱮ ᱵᱚᱨᱥᱟᱭ ᱩ-ᱟᱹᱧ ᱠᱟᱱᱟᱭ᱾ ᱦᱟᱯᱮ, ᱦᱟᱹᱱᱤ ᱫᱟᱹᱲ ᱫᱟᱭ, ᱫᱚᱢᱮ ᱫᱟᱹᱲ ᱫᱟᱭ᱾ ᱦᱟᱹᱱᱤ ᱛᱟᱲᱟᱢ ᱫᱟᱭ᱾ ᱦᱟᱹᱱᱤ ᱦᱟᱱᱛᱮ ᱪᱟᱣ ᱤᱫᱤᱭᱮᱱᱟᱭ᱾ ᱛᱚᱞ ᱠᱟᱠᱚ ᱢᱮ᱾ ᱟᱨ ᱢᱩᱱᱩ ᱫᱚ ᱦᱟᱱᱟ ᱫᱷᱟᱨᱮ ᱠᱷᱮᱞ ᱠᱟᱱᱟᱭ᱾ ᱢᱚᱱᱟ, ᱦᱟᱱᱛᱮ ᱨᱮ ᱢᱮᱱᱟᱜ ᱠᱚᱣᱟ ᱡᱷᱟᱢᱮᱞᱟ ᱫᱚᱞ᱾ ᱡᱷᱟᱢᱮᱞᱟ ᱫᱚᱞ ᱱᱤᱛᱚᱜ ᱫᱚ ᱯᱷᱟᱸᱠᱟ ᱜᱮᱭᱟ, ᱵᱟᱹᱱᱩᱜ ᱠᱚᱣᱟ, ᱦᱟᱱᱛᱮ ᱠᱚ ᱪᱟᱣ ᱠᱟᱱᱟ᱾ ᱟᱨ ᱵᱞᱚᱜ ᱪᱮᱫᱠᱟ ᱦᱩᱭᱮᱱ ᱛᱟᱵᱚᱱᱟ, ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱵᱷᱟᱜᱮ ᱜᱮ ᱛᱟᱦᱮᱱ ᱯᱮ, ᱟᱞᱮ ᱦᱚᱸ ᱵᱷᱟᱜᱮ ᱜᱮ ᱢᱮᱱᱟᱜ ᱞᱮᱭᱟ ᱱᱤᱭᱟᱹ ᱜᱷᱟᱹᱲᱤ ᱫᱚ, ᱵᱷᱟᱜᱮ ᱜᱮᱞᱮ ᱛᱟᱦᱮᱱᱟ᱾ ᱟᱨ ᱟᱢ ᱠᱟᱹᱴᱤᱡ ᱞᱟᱹᱭ ᱦᱚᱴᱚᱣᱟᱜ ᱢᱮ, ᱦᱤᱡᱩᱜ ᱢᱮ ᱫᱮᱞᱟ᱾ ᱪᱮᱫ ᱜᱮᱢ ᱞᱟᱹᱭᱟ, ᱚᱱᱟᱜᱮ ᱞᱟᱹᱭ ᱢᱮ᱾ ᱫᱮᱠᱷᱤ, ᱱᱩᱭ ᱫᱚ ᱵᱟᱭ ᱨᱚᱲ ᱛᱟᱵᱚᱱᱟᱭ, ᱠᱟᱹᱴᱤᱡ ᱨᱚᱲᱟᱭ ᱥᱮ ᱵᱟᱝ, ᱫᱮᱠᱷᱤ ᱵᱚᱱ ᱧᱮᱞᱮᱭᱟ᱾ ᱠᱟᱹᱴᱤᱡ ᱨᱚᱲᱟᱜ ᱢᱮᱥᱮ ᱢᱟ᱾ ᱢᱟ ᱥᱮ ᱠᱟᱹᱴᱤᱡ ᱨᱚᱲᱟᱜ ᱢᱮ᱾ ᱫᱟᱹᱲ ᱠᱮᱫᱟᱭ᱾